ᱚᱸᱰᱮ ᱫᱚᱵᱮᱱ ᱧᱟᱢ ᱮᱫᱟ, ᱠᱟᱹᱢᱤ ᱪᱟᱞᱟᱜ ᱦᱩᱭᱩᱜ ᱠᱟᱱᱟ᱾ ᱟᱫᱚ ᱛᱮᱦᱮᱧ ᱫᱚ ᱢᱟᱨᱠᱮᱴ ᱥᱮᱫ ᱦᱮᱡ ᱦᱩᱭ ᱠᱟᱱᱟ, ᱫᱟᱬᱟ ᱵᱟᱲᱟᱭ ᱢᱟᱨᱠᱮᱴ ᱪᱟᱞᱟᱜ ᱦᱩᱭᱩᱜ ᱠᱟᱱᱟ᱾ ᱟᱫᱚ ᱧᱮᱞ ᱧᱟᱢ ᱮᱫᱟ ᱚᱱᱟ ᱥᱟᱰᱮ ᱠᱟᱱᱟ, ᱚᱱᱟ ᱫᱚ ᱦᱳᱴᱮᱞ ᱠᱟᱱᱟ᱾ ᱦᱳᱴᱮᱞ ᱵᱟᱭᱯᱟᱥ ᱟᱲᱮ ᱥᱮᱫ ᱨᱮ ᱢᱤᱱᱟᱹᱧᱟ᱾ ᱦᱳᱴᱮᱞ ᱵᱟᱭᱯᱟᱥ ᱥᱮᱫ ᱨᱮ ᱢᱤᱱᱟᱹᱧᱟ, ᱦᱳᱴᱮᱞ ᱵᱟᱭᱯᱟᱥ ᱥᱮᱫ ᱨᱮ ᱪᱟᱞᱟᱜ ᱦᱩᱭᱩᱜ ᱠᱟᱱᱟ, ᱚᱲᱟᱜ ᱥᱮᱫ ᱨᱮ᱾ ᱟᱨ ᱨᱤᱥᱟᱨᱪ ᱯᱚᱭᱮᱱᱴ ᱪᱟᱞᱟᱜ ᱦᱩᱭᱩᱜ ᱠᱟᱱᱟ ᱥᱟᱢᱱᱮ᱾ ᱟᱨ ᱡᱚᱛᱚ ᱜᱮ ᱥᱚᱢᱟᱱ ᱥᱚᱢᱟᱱ ᱦᱚᱨ ᱛᱟᱲᱟᱢ ᱦᱩᱭᱩᱜ ᱠᱟᱱᱟ᱾ ᱮᱱᱠᱷᱟᱱ ᱜᱮ ᱱᱚᱰᱮ ᱚᱱᱠᱟᱛᱮ ᱛᱟᱲᱟᱢ ᱤᱫᱤ ᱦᱩᱭᱩᱜ ᱠᱟᱱᱟ, ᱚᱱᱠᱟᱛᱮ ᱦᱩᱭᱩᱜ ᱠᱟᱱᱟ᱾ ᱧᱮᱞ ᱧᱟᱢ ᱫᱟᱯᱮ, ᱚᱱᱟ ᱫᱚ ᱠᱤᱪᱨᱤᱡ ᱫᱚᱠᱟᱱ ᱠᱟᱱᱟ, ᱚᱱᱟ ᱥᱟᱢᱱᱮ ᱥᱮᱫ ᱪᱟᱞᱟᱜ ᱦᱩᱭᱩᱜ ᱠᱟᱱᱟ᱾ ᱵᱟᱨᱭᱟ ᱯᱮᱭᱟ ᱦᱚᱲ ᱠᱚ ᱪᱟᱞᱟᱣ ᱞᱮᱱᱟ, ᱤᱧ ᱛᱟᱦᱮᱸ ᱠᱟᱱᱟ ᱟᱨ ᱥᱟᱢᱱᱟ ᱥᱟᱢᱱᱤ ᱛᱟᱦᱮᱸ ᱠᱟᱱᱟ᱾ ᱚᱸᱰᱮ ᱵᱟᱭᱯᱟᱥ ᱠᱟᱱᱟ, ᱵᱟᱭᱯᱟᱥ ᱠᱟᱱᱟ᱾ ᱦᱮᱞᱳ ᱜᱟᱭᱥ, ᱵᱟᱭᱯᱟᱥ ᱥᱮᱫ ᱚᱸᱰᱮ ᱛᱤᱸᱜᱩ ᱦᱩᱭ ᱠᱟᱱᱟ᱾ ᱟᱫᱚ ᱦᱟᱱᱟ ᱥᱟ ᱯᱟᱨᱚᱢᱚᱜ ᱞᱟᱹᱜᱤᱫ ᱜᱟᱹᱰᱤ ᱧᱮᱞ ᱦᱩᱭᱩᱜ ᱠᱟᱱᱟ᱾ ᱤᱧ ᱛᱟᱭᱚᱢ ᱨᱮ ᱵᱟᱨ ᱦᱚᱲ ᱠᱤᱱ ᱯᱟᱨᱚᱢ ᱮᱱᱟ ᱩᱱᱠᱤᱱ ᱦᱚᱸ ᱢᱤᱫ ᱛᱮ᱾ ᱦᱚᱸᱜᱼᱚᱭ ᱚᱸᱰᱮ ᱞᱮ ᱯᱟᱨᱚᱢ ᱮᱱᱟ, ᱥᱟᱠ ᱥᱚᱵᱽᱡᱤ ᱚᱸᱰᱮ ᱦᱤᱡᱩᱜ ᱠᱟᱱᱟ ᱵᱟᱹᱭ ᱵᱟᱹᱭ ᱛᱮ᱾ ᱥᱟᱠ ᱥᱚᱵᱽᱡᱤ ᱠᱚ ᱫᱚᱠᱟᱱ ᱠᱟᱱᱟ, ᱱᱚᱣᱟ ᱠᱚᱨᱮ ᱟᱲᱟᱜ ᱥᱟᱠᱟᱢ ᱠᱚ᱾ ᱱᱚᱣᱟ ᱯᱟᱥᱮ ᱥᱮᱫ ᱠᱟᱛᱮ ᱫᱟᱬᱟ ᱵᱟᱲᱟᱭ ᱦᱩᱭᱩᱜ ᱠᱟᱱᱟ᱾ ᱚᱱᱠᱟ ᱛᱮᱯᱮ ᱧᱮᱞ ᱧᱟᱢ ᱮᱫᱟ᱾ ᱱᱚᱣᱟ ᱠᱚᱨᱮ ᱜᱮ ᱫᱟᱬᱟ ᱵᱟᱲᱟ ᱦᱩᱭ ᱠᱟᱛᱮ ᱥᱩᱴ ᱦᱩᱭᱩᱜ ᱠᱟᱱᱟ᱾ ᱟᱨ ᱥᱤᱛᱩᱝ, ᱟᱹᱰᱤ ᱠᱟᱡᱟᱠ ᱥᱤᱛᱩᱝ ᱠᱟᱱᱟ, ᱥᱤᱛᱩᱝ ᱛᱮ ᱱᱚᱣᱟ ᱢᱚᱡᱽ ᱛᱮ ᱠᱳᱣᱟᱞᱤᱴᱤ ᱵᱟᱝ ᱨᱟᱠᱟᱵᱚᱜ ᱠᱟᱱᱟ ᱠᱮᱢᱮᱨᱟ ᱨᱮᱭᱟᱜ᱾ ᱟᱫᱚ ᱮᱱᱠᱷᱟᱱ ᱮᱱᱦᱚᱸ ᱱᱚᱝᱠᱟ ᱛᱮᱜᱮ ᱪᱟᱞᱟᱜ ᱦᱩᱭᱩᱜ ᱠᱟᱱᱟ᱾ ᱧᱮᱞ ᱧᱟᱢ ᱫᱟᱯᱮ᱾ ᱢᱟᱨᱠᱮᱴ ᱥᱮᱫ ᱦᱮᱡ ᱦᱩᱭ ᱠᱟᱱᱟ, ᱢᱟᱨᱠᱮᱴ ᱫᱟᱬᱟ ᱵᱟᱲᱟ ᱦᱮᱡ ᱦᱩᱭ ᱠᱟᱱᱟ, ᱵᱤᱞᱰᱤᱝ ᱠᱚ ᱧᱮᱞ ᱠᱟᱱᱟ᱾ ᱟᱫᱚ ᱢᱟᱨᱠᱮᱴ ᱨᱮ ᱛᱮᱦᱮᱧ ᱫᱚ ᱛᱷᱚᱲᱟ ᱠᱤᱪᱨᱤᱡ ᱠᱤᱨᱤᱧ ᱦᱩᱭᱩᱜᱼᱟ, ᱠᱤᱪᱨᱤᱡ ᱠᱤᱨᱤᱧ ᱵᱟᱠᱷᱨᱟ ᱛᱮ ᱦᱮᱡ ᱦᱩᱭ ᱠᱟᱱᱟ᱾ ᱢᱟᱨᱠᱮᱴ ᱧᱮᱞ ᱧᱟᱢ ᱠᱮᱫᱮᱭᱟ, ᱪᱮᱫ ᱢᱟᱨᱠᱮᱴ ᱠᱟᱱᱟ ᱢᱮᱱᱛᱮ᱾ ᱟᱨ ᱞᱚᱜᱚᱱ ᱠᱷᱚᱱ ᱯᱮ ᱧᱮᱞ ᱧᱟᱢ ᱮᱫᱟ, ᱡᱚᱛᱚ ᱫᱚᱠᱟᱱ ᱠᱚ ᱥᱮ ᱱᱚᱣᱟ ᱠᱚ ᱠᱚ ᱫᱩᱲᱩᱵ ᱠᱟᱜᱼᱟ᱾ ᱠᱮᱵᱚᱞ ᱫᱚᱠᱟᱱ ᱠᱚ ᱠᱷᱩᱞᱟᱹᱣᱮᱫᱟ, ᱧᱮᱞ ᱧᱟᱢ ᱫᱟᱯᱮ᱾ ᱫᱚᱠᱟᱱ ᱠᱚ ᱠᱷᱩᱞᱟᱹᱣᱮᱫᱟ ᱠᱮᱵᱚᱞ᱾ ᱟᱨ ᱛᱟᱲᱟᱢ ᱛᱩᱞᱩᱡ ᱜᱮ ᱥᱩᱴ ᱦᱩᱭᱩᱜ ᱠᱟᱱᱟ ᱵᱷᱤᱰᱤᱭᱳ ᱠᱚᱫᱚ ᱯᱮ ᱧᱮᱞ ᱧᱟᱢ ᱮᱫᱟ᱾ ᱤᱧ ᱛᱟᱭᱚᱢ ᱥᱮᱫ ᱛᱤᱱᱟᱹᱜ ᱠᱚ ᱦᱚᱲ ᱠᱚ ᱦᱤᱡᱩᱜ ᱠᱟᱱᱟ ᱠᱚ, ᱪᱟᱞᱟᱜ ᱠᱟᱱᱟ ᱠᱚ, ᱫᱟᱬᱟ ᱵᱟᱲᱟᱭ ᱠᱟᱱᱟ ᱠᱚ᱾ ᱥᱟᱶ ᱥᱟᱶ ᱛᱟᱭᱚᱢ ᱛᱟᱭᱚᱢ ᱛᱮ ᱟᱯᱮ ᱠᱚᱜᱮ᱾ ᱟᱨ ᱱᱚᱣᱟ ᱢᱟᱞᱚᱠ ᱯᱟᱦᱴᱟ ᱥᱮᱫ ᱛᱟᱲᱟᱢ ᱦᱩᱭᱩᱜ ᱠᱟᱱᱟ, ᱡᱮ ᱪᱟᱞᱟᱜ ᱦᱩᱭᱩᱜ ᱠᱟᱱᱟ, ᱧᱮᱞ ᱧᱟᱢᱚᱜ ᱠᱟᱱᱟ᱾ ᱥᱟᱞᱮ ᱨᱮ᱾ ᱟᱨ ᱚᱸᱰᱮ ᱫᱚ ᱢᱮᱱᱩᱯᱷᱮᱠᱪᱟᱨ ᱫᱚᱠᱟᱱ ᱯᱮ ᱧᱮᱞ ᱧᱟᱢ ᱮᱫᱟ, ᱚᱱᱟ ᱫᱚ ᱜᱳᱞ ᱠᱟᱱᱟ, ᱢᱟᱱᱮ ᱥᱤᱴᱤ ᱢᱚᱞᱱᱤ ᱠᱚ ᱢᱮᱛᱟᱜᱼᱟ᱾ ᱢᱤᱫᱴᱮᱱ ᱚᱱᱟ ᱠᱟᱨ ᱥᱳᱨᱩᱢ ᱠᱟᱱᱟ᱾ ᱟᱫᱚ ᱠᱤᱪᱨᱤᱡ ᱚᱸᱰᱮ ᱠᱚ ᱟᱭᱢᱟ ᱠᱤᱪᱷᱩ ᱧᱟᱢᱚᱜᱼᱟ᱾ ᱚᱸᱰᱮ ᱚᱱᱟ ᱤᱭᱟᱹ ᱠᱚ ᱧᱮᱞ ᱧᱟᱢᱚᱜᱼᱟ, ᱵᱤᱞᱰᱤᱝ ᱦᱚᱸ ᱟᱭᱢᱟ ᱠᱤᱪᱷᱩ ᱧᱟᱢᱚᱜᱼᱟ᱾ ᱥᱤᱫᱷᱟᱹ ᱢᱟᱲᱟᱝ ᱥᱮᱫ, ᱱᱤᱛᱚᱜ ᱢᱟᱲᱟᱝ ᱥᱮᱫ ᱪᱟᱞᱟᱜ ᱦᱩᱭᱩᱜᱼᱟ᱾ ᱵᱮᱥ ᱪᱮᱫ ᱠᱟᱛᱮ ᱯᱮ ᱧᱮᱞ ᱧᱟᱢ ᱮᱫᱟ, ᱚᱸᱰᱮ ᱜᱟᱹᱰᱤ ᱜᱷᱚᱲᱟ, ᱚᱸᱰᱮ ᱫᱚ ᱦᱩᱲᱩ ᱠᱚ ᱞᱳᱰ ᱮᱫᱟ, ᱦᱩᱲᱩ ᱵᱚᱥᱛᱟ ᱠᱚ ᱞᱳᱰ ᱮᱫᱟ, ᱪᱟᱠᱟ ᱨᱮᱠᱚ ᱞᱳᱰ ᱮᱫᱟ᱾ ᱟᱫᱚ ᱱᱚᱜᱼᱚᱭ ᱢᱟᱲᱟᱝ ᱥᱮᱫ ᱢᱚᱦᱰᱟ ᱦᱩᱭ ᱠᱟᱱᱟ, ᱯᱮ ᱧᱮᱞ ᱮᱫᱟ᱾ ᱛᱟᱭᱚᱢ ᱥᱮᱫ ᱴᱨᱟᱠ ᱦᱤᱡᱩᱜ ᱠᱟᱱᱟ, ᱢᱟᱨᱟᱝ ᱞᱚᱨᱤ ᱦᱤᱡᱩᱜ ᱠᱟᱱᱟ᱾ ᱥᱟᱢᱱᱮ ᱫᱚ ᱟᱯᱱᱟᱨ ᱦᱚᱸ ᱥᱟᱭᱠᱮᱞ ᱛᱮ ᱢᱚᱦᱰᱟ ᱦᱩᱭ ᱠᱟᱱᱟ, ᱧᱮᱞ ᱧᱟᱢᱮᱫ ᱠᱟᱱᱟ ᱥᱟᱭᱠᱮᱞ ᱠᱷᱚᱡ ᱪᱟᱞᱟᱣ ᱪᱟᱞᱟᱣ ᱛᱮ ᱥᱩᱴ ᱦᱩᱭᱩᱜ ᱠᱟᱱᱟ, ᱢᱮᱱᱠᱷᱟᱱ ᱥᱟᱭᱠᱮᱞ ᱛᱮ ᱪᱟᱞᱟᱣ ᱦᱩᱭᱩᱜ ᱠᱟᱱᱟ᱾ ᱟᱨ ᱱᱚᱝᱠᱟ ᱥᱮᱛᱟᱜ ᱵᱮᱞᱟ ᱧᱚᱜ ᱠᱟᱱᱟ, ᱟᱫᱚ ᱠᱩᱣᱟᱹᱥᱟᱣ ᱠᱟᱜ ᱯᱮ ᱧᱮᱞ ᱧᱟᱢ ᱮᱫᱟ, ᱟᱨ ᱫᱷᱩᱲᱤ ᱠᱚᱦᱚᱸ ᱩᱰᱤᱭᱟᱹᱜ ᱠᱟᱱᱟ᱾ ᱵᱟᱱᱟᱨ ᱛᱮᱜᱮ ᱢᱮᱱᱠᱷᱟᱡ ᱥᱚᱢᱟᱱ ᱥᱚᱢᱟᱱ ᱜᱮ ᱧᱮᱞᱚᱜ ᱠᱟᱱᱟ᱾ ᱚᱴᱳ ᱠᱚ ᱴᱳᱴᱳ ᱠᱚ ᱪᱟᱞᱟᱜ ᱠᱟᱱᱟ᱾ ᱱᱚᱣᱟ ᱢᱮᱱ ᱨᱳᱰ ᱯᱟᱥᱮ ᱥᱮᱫ ᱠᱟᱛᱮ ᱥᱟᱭᱠᱮᱞ ᱥᱟᱭᱠᱮᱞ ᱛᱮ ᱛᱟᱲᱟᱢ ᱦᱩᱭ ᱤᱫᱤᱜ ᱠᱟᱱᱟ, ᱚᱱᱟ ᱥᱟᱢᱱᱮ ᱨᱮᱜᱮ ᱨᱳᱰ ᱤᱫᱤ ᱦᱩᱭᱩᱜ ᱠᱟᱱᱟ᱾ ᱚᱱᱠᱟ ᱛᱮᱜᱮ ᱯᱮ ᱧᱮᱞ ᱧᱟᱢ ᱮᱫᱟ᱾ ᱟᱨ ᱱᱚᱣᱟ ᱠᱚᱨᱮ ᱜᱮ ᱵᱮᱱᱟᱣ ᱦᱩᱭᱩᱜ ᱠᱟᱱ, ᱟᱨ ᱚᱠᱟ ᱥᱮᱫ ᱮᱢ ᱪᱟᱞᱟᱜᱼᱟ? ᱟᱯᱱᱟᱨ ᱦᱚᱸ ᱱᱤᱭᱟᱹ ᱠᱚᱨᱮ ᱠᱷᱚᱡ ᱜᱮ ᱥᱩᱴ ᱦᱩᱭᱩᱜ ᱠᱟᱱᱟ, ᱯᱮ ᱧᱮᱞ ᱮᱫᱟ᱾ ᱪᱮᱫ? ᱟᱨ ᱞᱚᱜᱚᱱ ᱠᱷᱚᱱ ᱯᱮ ᱧᱮᱞ ᱧᱟᱢ ᱮᱫᱟ, ᱡᱚᱛᱚ ᱫᱚᱠᱟᱱ ᱯᱟᱥᱮ ᱱᱚᱣᱟ ᱠᱚᱨᱮ ᱠᱚ ᱫᱩᱲᱩᱵ ᱠᱟᱜᱼᱟ᱾ ᱠᱮᱵᱚᱞ ᱫᱚᱠᱟᱱ ᱠᱚᱫᱚ ᱠᱚ ᱠᱷᱩᱞᱟᱹᱣᱮᱫᱟ, ᱧᱮᱞ ᱧᱟᱢ ᱫᱟᱯᱮ᱾ ᱫᱚᱠᱟᱱ ᱠᱚᱫᱚ ᱠᱚ ᱠᱷᱩᱞᱟᱹᱣᱮᱫᱟ ᱠᱮᱵᱚᱞ᱾ ᱟᱨ ᱛᱟᱲᱟᱢ ᱛᱩᱞᱩᱡ ᱜᱮ ᱥᱩᱴ ᱦᱩᱭᱩᱜ ᱠᱟᱱᱟ ᱵᱷᱤᱰᱤᱭᱳ ᱠᱚᱫᱚ ᱯᱮ ᱧᱮᱞ ᱧᱟᱢ ᱮᱫᱟ᱾ ᱤᱧ ᱛᱟᱭᱚᱢ ᱥᱮᱫ ᱛᱤᱱᱟᱹᱜ ᱠᱚ ᱦᱚᱲ ᱠᱚ ᱦᱤᱡᱩᱜ ᱠᱟᱱᱟ ᱠᱚ, ᱪᱟᱞᱟᱜ ᱠᱟᱱᱟ ᱠᱚ, ᱫᱟᱬᱟ ᱵᱟᱲᱟᱭ ᱠᱟᱱᱟ ᱠᱚ᱾ ᱥᱟᱶ ᱥᱟᱶ ᱛᱟᱭᱚᱢ ᱛᱟᱭᱚᱢ ᱛᱮ ᱟᱯᱮ ᱠᱚᱜᱮ᱾ ᱟᱨ ᱱᱚᱣᱟ ᱢᱟᱞᱚᱛᱤ ᱰᱟᱦᱟᱨ ᱥᱮᱫ ᱛᱟᱲᱟᱢ ᱦᱩᱭᱩᱜ ᱠᱟᱱᱟ, ᱪᱟᱞᱟᱜ ᱦᱩᱭᱩᱜ ᱠᱟᱱᱟ, ᱧᱮᱞ ᱧᱟᱢᱚᱜ ᱠᱟᱱᱟ᱾ ᱥᱟᱞᱮ ᱨᱮ᱾ ᱟᱨ ᱚᱸᱰᱮ ᱫᱚ ᱢᱮᱱᱩᱯᱷᱮᱠᱪᱟᱨ ᱫᱚᱠᱟᱱ ᱯᱮ ᱧᱮᱞ ᱧᱟᱢ ᱮᱫᱟ, ᱚᱱᱟ ᱫᱚ ᱜᱳᱞ ᱠᱟᱱᱟ, ᱢᱟᱱᱮ ᱥᱤᱴᱤ ᱢᱚᱞᱱᱤ ᱠᱚ ᱢᱮᱛᱟᱜᱼᱟ᱾ ᱢᱤᱫᱴᱮᱱ ᱚᱱᱟ ᱠᱟᱨ ᱥᱳᱨᱩᱢ ᱠᱟᱱᱟ᱾ ᱟᱫᱚ ᱠᱤᱪᱨᱤᱡ ᱠᱷᱟᱱ ᱠᱚ ᱟᱭᱢᱟ ᱠᱤᱪᱷᱩ ᱧᱟᱢᱚᱜᱼᱟ ᱚᱸᱰᱮ᱾ ᱚᱱᱟ ᱤᱭᱟᱹ ᱛᱮ ᱧᱮᱞ ᱧᱟᱢ ᱚᱱᱟ ᱵᱤᱞᱰᱤᱝ ᱦᱚᱸ ᱟᱭᱢᱟ ᱠᱤᱪᱷᱩ ᱧᱟᱢᱚᱜᱼᱟ᱾ ᱱᱚᱸᱰᱮ ᱠᱷᱚᱡ ᱱᱚᱜᱼᱚᱭ ᱛᱤᱸᱜᱩ ᱦᱩᱭ ᱠᱟᱱᱟ, ᱱᱚᱸᱰᱮ ᱠᱷᱚᱡ ᱢᱚᱦᱰᱟ ᱦᱩᱭᱩᱜ ᱞᱟᱹᱜᱤᱫ ᱥᱟᱢᱱᱮ ᱥᱮᱫ᱾ ᱱᱚᱸᱰᱮ ᱥᱚᱯᱤᱝ ᱦᱚᱞ ᱞᱟᱦᱟᱨᱮ ᱛᱤᱸᱜᱩ ᱦᱩᱭ ᱠᱟᱱᱟ, ᱠᱤᱪᱨᱤᱡ ᱫᱚᱠᱟᱱ ᱞᱟᱦᱟᱨᱮ᱾ ᱟᱫᱚ ᱱᱤᱛᱚᱜ ᱱᱚᱜᱼᱚᱭ ᱥᱟᱭᱠᱮᱞ ᱨᱮ ᱫᱮᱡ ᱦᱩᱭ ᱠᱟᱱᱟ, ᱥᱟᱭᱠᱮᱞ ᱛᱮᱜᱮ ᱥᱩᱴ ᱦᱩᱭᱩᱜ ᱠᱟᱱᱟ, ᱵᱷᱤᱰᱤᱭᱳ ᱯᱮ ᱧᱮᱞ ᱧᱟᱢ ᱮᱫᱟ᱾ ᱛᱚ ᱥᱟᱢᱱᱮ ᱥᱮᱫ ᱢᱚᱦᱰᱟ ᱦᱩᱭ ᱠᱟᱱᱟ, ᱢᱚᱦᱰᱟ ᱦᱩᱭᱱᱟ᱾ ᱟᱨ ᱥᱤᱛᱩᱝ ᱦᱚᱸ ᱥᱤᱛᱩᱝ ᱠᱟᱱᱟ ᱢᱟᱨᱟᱝ, ᱱᱚᱜᱼᱚᱭ ᱠᱚ ᱪᱷᱟᱛᱟ ᱠᱟᱱᱟ ᱯᱮ ᱧᱮᱞ ᱧᱟᱢ ᱮᱫᱟ᱾ ᱟᱯᱱᱟᱨ ᱫᱚ ᱱᱚᱣᱟ ᱥᱟᱭᱠᱮᱞ ᱪᱮᱛᱟᱱ ᱥᱮᱫ ᱛᱟᱲᱟᱢ ᱦᱩᱭᱩᱜ ᱠᱟᱱᱟ᱾ ᱟᱫᱚ ᱧᱮᱞ ᱵᱚᱭᱦᱟ ᱴᱷᱮᱱ ᱤᱧ ᱱᱚᱣᱟ ᱨᱤᱠᱩᱭᱮᱥᱴ ᱤᱧ ᱫᱚᱦᱚᱭᱮᱫᱟ, ᱱᱚᱸᱰᱮ ᱜᱮ ᱢᱩᱪᱟᱹᱫ ᱦᱩᱭᱩᱜᱼᱟ᱾ ᱟᱯᱮ ᱱᱚᱣᱟ ᱨᱮ ᱞᱟᱭᱤᱠ, ᱠᱚᱢᱮᱱᱴ, ᱥᱮᱭᱟᱨ ᱡᱚᱛᱚ ᱟᱞᱚ ᱯᱮ ᱦᱤᱲᱤᱧ ᱛᱟᱵᱚᱱᱟ᱾ ᱱᱤᱭᱟᱹ ᱟᱥᱟ ᱵᱷᱚᱨᱥᱟ ᱟᱯᱮ ᱴᱷᱮᱱ ᱛᱟᱦᱮᱱ ᱠᱟᱱᱟ᱾ ᱢᱟᱨᱟᱝ ᱢᱟᱨᱟᱝ ᱵᱟᱥ ᱠᱚ ᱪᱟᱞᱟᱜ ᱠᱟᱱᱟ ᱯᱮ ᱧᱮᱞ ᱧᱟᱢ ᱮᱫᱟ ᱥᱟᱢᱱᱮ ᱥᱮᱫ ᱞᱮᱠᱟᱛᱮ᱾ ᱱᱚᱜᱼᱚᱭ ᱯᱮ ᱚᱱᱠᱟ ᱥᱮᱲᱩ ᱦᱩᱭᱩᱜ ᱠᱟᱱᱟ᱾ ᱟᱨ ᱱᱚᱸᱰᱮ ᱜᱮ ᱛᱟᱵᱚᱱ ᱢᱟ ᱛᱚᱵᱮ ᱡᱚᱦᱟᱨ᱾